ᱟᱪᱪᱷᱟ, ᱱᱚᱰᱮ ᱵᱤᱱ ᱦᱤᱡᱩᱜ ᱠᱟᱱᱟ, ᱱᱚᱰᱮ ᱢᱟᱹᱡᱷᱤ ᱡᱚᱜᱚ ᱢᱮᱱᱟᱜ ᱠᱚᱣᱟ ᱢᱮᱱᱛᱮ ᱱᱟᱥᱮᱱᱟᱜ ᱱᱚᱰᱮ ᱛᱚᱞᱟᱥ ᱵᱤᱰᱟᱹᱣ ᱫᱚ ᱞᱟᱹᱠᱛᱤ ᱞᱮᱱᱟ᱾ ᱦᱳᱭ, ᱡᱚᱜᱚ ᱢᱟᱹᱡᱷᱤ ᱠᱚ ᱱᱟᱥᱮᱱᱟᱜ ᱵᱤᱱ ᱛᱚᱞᱟᱥ ᱚᱱᱟ ᱴᱷᱤᱠ ᱜᱮᱭᱟ᱾ ᱟᱯᱮ ᱫᱚ ᱢᱮᱱ ᱯᱮ, ᱵᱷᱩᱞ ᱟᱠᱟᱫ ᱠᱷᱟᱱ ᱯᱮ ᱵᱷᱩᱞ ᱨᱮᱭᱟᱜ ᱢᱮᱱ ᱯᱮ, ᱵᱷᱩᱞ ᱟᱠᱟᱫ ᱞᱮ᱾ ᱚᱱᱟ ᱠᱟᱛᱷᱟ᱾ ᱟᱨ ᱵᱟᱝ ᱟᱵᱮᱱ ᱢᱮᱱ ᱠᱷᱟᱱ ᱵᱟᱞᱮ ᱟᱯᱮ ᱴᱷᱟᱹᱣᱠᱟᱹ ᱜᱮ ᱱᱚᱣᱟ ᱫᱚ᱾ ᱥᱤᱫᱷᱟᱹ ᱛᱚ᱾ ᱦᱮᱸ᱾ ᱟᱞᱮ ᱚᱯᱚᱢᱟᱱ ᱠᱟᱱ ᱯᱮ ᱱᱚᱣᱟ ᱟᱹᱛᱩ ᱨᱮ᱾ ᱦᱳᱭ᱾ ᱟᱞᱮ WhatsApp ᱠᱚ ᱯᱮ ᱟᱲᱟᱜᱟ, ᱨᱩᱜᱤ ᱦᱚᱲ ᱠᱚ ᱱᱚᱝᱠᱟᱱ ᱜᱮ ᱦᱟᱱᱠᱟᱱ ᱜᱮ ᱠᱚ ᱠᱷᱟᱹᱞᱤ ᱛᱮ᱾ ᱟᱨ ᱢᱤᱫ ᱦᱚᱲ ᱵᱟᱞᱮ ᱵᱷᱩᱞ ᱟᱠᱟᱫᱟ, ᱪᱮᱫ ᱦᱚᱸ ᱵᱟᱞᱮ ᱪᱤᱠᱟᱹ ᱟᱠᱟᱫᱟ᱾ ᱟᱯᱮ ᱯᱮ ᱵᱷᱟᱭᱨᱟᱞᱟ᱾ ᱱᱩᱠᱩ ᱱᱚᱝᱠᱟᱱ ᱠᱚᱜᱮ ᱢᱮᱫ ᱨᱮᱫᱚ ᱠᱚ ᱰᱮᱸᱜᱟ ᱟᱠᱟᱱᱟ, ᱵᱩᱡᱷᱟᱹᱣ? ᱦᱳᱭ᱾ ᱱᱩᱠᱩ ᱢᱮᱫ ᱨᱮ ᱡᱚᱛᱚ ᱠᱚ ᱰᱮᱸᱜᱟ ᱟᱠᱟᱱᱟ᱾ ᱟᱵᱚᱣᱟᱜ ᱥᱚᱢᱟᱡᱽ ᱥᱟᱶᱛᱟ ᱫᱚ ᱱᱚᱝᱠᱟᱱ ᱠᱚᱜᱮ ᱠᱚ ᱨᱟᱹᱯᱩᱫᱮᱜᱼᱟ᱾ ᱱᱩᱠᱩ ᱟᱫᱚ, ᱦᱳᱭ, ᱟᱯᱮ ᱪᱤᱱᱛᱟᱹᱭ ᱯᱮ, ᱟᱞᱮ ᱪᱮᱫ ᱞᱮ ᱪᱤᱠᱟᱹ ᱟᱠᱟᱫᱟ? ᱱᱩᱱᱟᱹᱜ ᱫᱤᱱ ᱦᱩᱭᱱᱟ, ᱪᱮᱫ ᱫᱟᱜ ᱠᱚ ᱰᱮᱨᱤ ᱠᱚᱨᱮ ᱠᱚ ᱯᱤᱠᱮᱴ ᱠᱚᱣᱟ? ᱟᱯᱮ ᱵᱤᱪᱟᱹᱨ ᱯᱮ ᱥᱮ ᱚᱱᱟ ᱫᱤᱥᱚᱢ? ᱱᱤᱛᱚᱜ ᱦᱟᱹᱨᱤᱡ᱾ ᱟᱨ ᱛᱚᱵᱮ? ᱡᱩᱫᱤ ᱦᱩᱱᱟᱹᱝ ᱩᱱᱤ ᱦᱚᱲ ᱵᱟᱞᱮ ᱤᱫᱤ ᱦᱚᱪᱚ ᱟᱭᱟ, ᱪᱮᱫ ᱞᱮᱠᱟᱨᱮ ᱡᱚᱢ ᱠᱮᱜᱼᱟ? ᱪᱟᱣᱞᱮ ᱜᱮ ᱡᱚᱢ ᱠᱮᱜᱼᱟ ᱯᱟᱞᱮᱱ᱾ ᱟᱨ ᱚᱠᱟ ᱥᱮᱫ ᱮ ᱦᱮᱡ ᱥᱮᱱ ᱮᱱᱟ? ᱵᱤᱪᱟᱹᱨ ᱠᱟᱛᱮ ᱵᱷᱟᱜᱮ ᱟᱞᱮ ᱦᱚᱸ ᱩᱱᱟᱹᱜ ᱠᱷᱟᱨᱟᱯ ᱦᱚᱲ ᱫᱚ ᱵᱟᱝ ᱠᱟᱱᱟ᱾ ᱟᱞᱮ ᱵᱤᱪᱟᱹᱨ ᱦᱚᱲ ᱠᱟᱱ ᱜᱮᱭᱟᱞᱮ᱾ ᱛᱷᱟᱱᱟ ᱠᱚᱨᱮ ᱧᱟᱯᱟᱢ ᱠᱟᱱ ᱜᱮᱭᱟ᱾ ᱩᱱᱤ ᱟᱸᱡᱚᱢ ᱟᱠᱟᱫ ᱜᱮᱭᱟ, ᱟᱸᱡᱚᱢ ᱟᱠᱟᱫ ᱜᱮᱭᱟᱢ᱾ ᱳᱭ ᱱᱤᱭᱟᱹ ᱠᱟᱱᱟ ᱛᱤᱥ ᱦᱚᱸ ᱵᱟᱞᱮ ᱢᱮᱱᱟᱜ ᱞᱮ ᱫᱚ᱾ ᱟᱨ ᱱᱩᱭ ᱦᱚᱸ ᱱᱩᱠᱩ ᱠᱚᱴᱷᱮᱱ ᱪᱟᱥ ᱪᱮᱫ ᱦᱚᱸ ᱵᱟᱞᱮ ᱢᱮᱱ ᱠᱟᱫᱟ᱾ ᱟᱫᱚ ᱜᱚᱴᱟ ᱦᱟᱱᱟ ᱦᱚᱸ ᱤᱧᱟᱹᱜ ᱜᱮ, ᱦᱟᱱᱟ ᱦᱚᱸ ᱤᱧᱟᱹᱜ ᱜᱮ᱾ ᱟᱢ ᱨᱮᱵᱮᱱ ᱮᱢ ᱟᱨᱦᱚᱸ ᱚᱱᱟ ᱥᱩᱨ ᱡᱟᱦᱟᱸᱭ ᱮᱢᱚᱱ ᱟᱞᱮ ᱦᱚᱸ ᱥᱟᱦᱟᱣ ᱠᱟᱱ ᱜᱮᱭᱟ᱾ ᱠᱟᱱ ᱠᱷᱟᱱ ᱫᱚᱠᱷᱚᱞ ᱠᱟᱜ ᱢᱤᱫ ᱦᱚᱲ ᱥᱮᱫᱟᱭ ᱠᱷᱚᱱ ᱚᱸᱰᱮ ᱦᱚᱸᱭ ᱢᱮᱱᱟ ᱤᱧᱟᱹᱜ᱾ ᱞᱟᱜᱟ ᱦᱟᱛᱮ ᱞᱟᱜᱟ ᱠᱚᱣᱟᱭ᱾ ᱥᱤᱛᱩᱝ ᱡᱚᱦᱚᱜ ᱰᱨᱤᱞ ᱟᱹᱵᱤᱱ ᱢᱮᱱ ᱵᱤᱱ᱾ ᱟᱫᱚ ᱵᱩᱡᱷᱟᱹᱣ ᱪᱩᱛᱤᱭᱟᱹ ᱜᱮ ᱟᱯᱮ ᱠᱚ ᱚᱱᱠᱟᱱ ᱦᱚᱲ᱾ ᱱᱚᱝᱠᱟᱱ ᱦᱚᱲ ᱠᱚ ᱥᱟᱢᱴᱟᱣ ᱠᱚ᱾ ᱚᱱᱠᱟᱱ ᱦᱚᱲ ᱜᱮ ᱟᱯᱮ ᱫᱚ ᱢᱤᱫᱴᱟᱝ ᱢᱤᱫᱴᱟᱝ ᱛᱮᱯᱮ ᱥᱟᱢᱴᱟᱣᱮᱫ ᱛᱮ ᱢᱤᱫᱴᱟᱝ ᱤᱭᱩᱱᱤᱭᱚᱱ ᱥᱮᱸᱜᱮᱞ ᱚᱵᱷᱤᱡᱟᱱ ᱯᱮ ᱵᱮᱱᱟᱣ ᱵᱮᱥ ᱦᱚᱲ ᱫᱚ ᱟᱯᱮ ᱫᱚᱯᱮ ᱥᱮᱸᱜᱮᱞ ᱟᱠᱚ ᱠᱟᱱᱟ᱾ ᱟᱞᱮ ᱦᱚᱸᱞᱮ ᱢᱮᱱᱮᱫ ᱯᱮ ᱡᱟᱦᱟᱸᱭ ᱡᱟᱦᱟᱸᱭ ᱯᱮ ᱦᱮᱡ ᱟᱠᱟᱱᱟ, ᱵᱮᱥ ᱦᱚᱲ ᱫᱚᱯᱮ ᱵᱟᱝ ᱠᱟᱱᱟ᱾ ᱚᱠᱚᱭ ᱪᱚᱠᱚ ᱵᱟᱨᱚᱱ ᱟᱠᱟᱫ ᱯᱮ, ᱚᱠᱚᱭ ᱪᱚ ᱯᱮᱲᱪᱟ ᱜᱮ, ᱚᱠᱚᱭ ᱫᱟᱜᱟ ᱵᱟᱹᱡ ᱜᱮᱭᱟᱭ, ᱚᱱᱠᱟᱱ ᱠᱚ, ᱱᱚᱝᱠᱟᱱ ᱠᱚ᱾ ᱱᱚᱜᱼᱚ ᱱᱟ ᱤᱭᱩᱱ ᱫᱚ ᱦᱩᱭᱩᱜ ᱠᱟᱱᱟ ᱥᱟᱞᱠᱷᱟᱱ ᱢᱩᱨᱢᱩᱣᱟᱜ ᱤᱭᱩᱱᱤᱭᱚᱱ ᱡᱟᱦᱟᱸ ᱥᱮᱸᱜᱮᱞ ᱚᱵᱷᱤᱡᱟᱱ, ᱱᱚᱣᱟ ᱫᱚ ᱚᱱᱠᱟᱱ ᱠᱚ ᱠᱟᱱᱟ ᱠᱚ᱾ ᱱᱚᱰᱮ ᱦᱚᱸ ᱟᱵᱮᱱ ᱫᱚ, ᱟᱞᱮ ᱦᱚᱸ ᱯᱮᱲᱟ ᱟᱹᱯᱩᱧ ᱠᱚ ᱢᱮᱱᱟᱜ ᱠᱚᱣᱟ, ᱴᱤᱝᱜᱽᱨᱤᱭᱟᱹ ᱨᱮ ᱟᱹᱵᱤᱱ ᱪᱤᱞᱤ ᱧᱩᱛᱩᱢ ᱢᱮᱱᱟᱜ ᱢᱟᱥᱮ ᱟᱹᱵᱤᱱᱟᱜ ᱠᱟᱛᱷᱟ ᱦᱚᱸ ᱡᱩᱫᱤ ᱚᱸᱰᱮ ᱱᱟᱦᱟᱜ ᱞᱮ ᱵᱟᱲᱟᱭᱟ, ᱢᱟᱱᱮ ᱧᱩᱛᱩᱢ ᱥᱚᱦᱚ ᱞᱟᱹᱭ ᱵᱤᱱ, ᱵᱟᱠᱷᱟᱱ ᱯᱮᱲᱟ ᱢᱮᱱᱟᱜ ᱠᱚᱣᱟ, ᱟᱹᱵᱤᱱᱟᱜ ᱦᱚᱸ ᱰᱤᱴᱮᱞ ᱠᱚ ᱞᱟᱹᱭ ᱫᱟᱲᱮᱭᱟᱜᱼᱟ, ᱪᱮᱫ ᱞᱮᱠᱟᱱ ᱦᱚᱲ ᱠᱟᱱᱟᱭ, ᱛᱤᱱᱟᱹᱜ ᱱᱟᱯᱟᱭ ᱦᱚᱲ ᱠᱟᱱᱟᱭ᱾ ᱧᱩᱛᱩᱢ ᱪᱮᱫ ᱛᱟᱵᱤᱱ? ᱟᱹᱞᱤᱧᱟᱜ ᱧᱩᱛᱩᱢ ᱢᱮᱜᱷᱨᱟᱡᱽ ᱥᱚᱨᱮᱱ᱾ ᱢᱮᱜᱷᱨᱟᱡᱽ ᱥᱚᱨᱮᱱ᱾ ᱢᱟᱥᱮ ᱤᱭᱟᱹ, ᱦᱳᱭ, ᱢᱮᱜᱷᱨᱟᱡᱽ ᱥᱚᱨᱮᱱ ᱩᱭᱦᱟᱹᱨ ᱦᱮᱱᱟᱜ ᱚᱱᱟᱜᱮ᱾ ᱢᱤᱫ ᱞᱮᱠᱟ ᱫᱚ ᱯᱮᱲᱟ ᱯᱩᱨᱵᱩ ᱦᱚᱲ ᱦᱚᱸ ᱠᱟᱱ ᱜᱮᱭᱟ᱾ ᱚᱱᱟ ᱠᱟᱱᱟ ᱜᱮ᱾ ᱚᱱᱟ ᱠᱟᱱ ᱜᱮᱭᱟ᱾ ᱮᱱᱦᱚᱸ ᱟᱞᱮ ᱴᱷᱮᱱ ᱱᱚᱝᱠᱟᱱ ᱚᱯᱚᱢᱟᱱ ᱯᱮ ᱮᱢᱟᱜ ᱞᱮᱭᱟ᱾ ᱢᱚᱱᱮ ᱨᱮ ᱢᱟᱱᱮ ᱵᱟᱝ ᱵᱩᱡᱷᱟᱹᱣ ᱵᱟᱲᱟ ᱠᱟᱛᱮ ᱴᱟᱴᱠᱟ ᱯᱮ ᱟᱯᱮ ᱢᱟ ᱪᱚᱴ ᱩᱛᱟᱹᱨ ᱯᱮ ᱫᱮᱡᱚᱜ ᱠᱟᱱ ᱫᱚᱯᱮ᱾ ᱩᱱᱟᱹᱜ ᱦᱚᱲ ᱟᱞᱮ ᱱᱚᱝᱠᱟ ᱥᱟᱹᱨᱤ ᱪᱮ ᱠᱷᱟᱹᱞᱤ? ᱠᱷᱟᱹᱞᱤ ᱢᱟᱲᱟᱝ ᱟᱡᱟᱜ ᱢᱟᱲᱟᱝ ᱵᱩᱡᱷᱟᱹ ᱵᱩᱡᱷᱤ ᱴᱷᱤᱠ ᱞᱮᱯᱮ᱾ ᱟᱡᱟᱜ ᱠᱟᱛᱷᱟ ᱛᱮᱯᱮ ᱠᱟᱛᱷᱟᱭᱮᱱᱟ᱾ ᱚᱱᱟ ᱟᱦᱟᱨ ᱫᱚ ᱥᱚᱭᱮᱞ ᱠᱷᱩᱫ ᱨᱮ ᱞᱟᱦᱟ ᱠᱟᱜᱼᱟᱭ, ᱟᱞᱮ ᱠᱷᱩᱫ ᱨᱮ ᱞᱟᱦᱟ ᱠᱟᱜᱼᱟ᱾ ᱩᱱᱤ ᱢᱮᱱᱟ 60,000 ᱴᱟᱠᱟ ᱮᱢ ᱠᱟᱛᱮ ᱛᱚᱞ ᱠᱟᱛᱮ ᱞᱟᱦᱟ ᱦᱚᱪᱚ ᱟᱠᱟᱫ᱾ ᱚᱱᱟ ᱫᱚ ᱰᱤᱯᱟᱨᱴᱢᱮᱱᱴ ᱮ ᱴᱟᱰᱮ ᱟᱞᱮ ᱱᱤᱡᱮ ᱥᱚᱭᱮᱞ ᱠᱚᱱᱥᱟᱨᱵᱷᱮᱥᱚᱱ ᱠᱤᱪᱷᱩ ᱫᱚ ᱯᱩᱭᱥᱟᱹ ᱜᱮ ᱪᱟᱣᱞᱮ ᱮᱢ ᱠᱟᱜ ᱞᱮᱭᱟ᱾ ᱟᱨ ᱵᱟᱠᱷᱟᱱ ᱚᱱᱟ ᱨᱮᱱᱟᱜ ᱯᱨᱚᱢᱟᱱ ᱱᱩᱱᱟᱹᱜ ᱢᱤᱪᱷᱟᱹ ᱛᱮ ᱟᱯᱮ ᱯᱮ ᱚᱱᱟ ᱦᱚᱸ ᱟᱞᱮᱭᱟᱜ ᱰᱤᱴᱮᱞ ᱡᱚᱛᱚ ᱯᱨᱚᱢᱟᱱ ᱞᱮ ᱫᱚᱦᱚ ᱟᱠᱟᱫᱟ᱾ ᱚᱱᱟ ᱤᱫᱤ ᱠᱟᱛᱮ ᱠᱮᱥ ᱦᱚᱸ ᱪᱟᱹᱞᱩ᱾ ᱵᱟᱠᱷᱟᱱ ᱱᱚᱣᱟ ᱞᱮ ᱫᱮᱠᱷᱟᱣ ᱟᱯᱮ, ᱡᱚᱛᱚ ᱚᱞ ᱛᱚᱞ ᱢᱮᱱᱟᱜ ᱛᱟᱞᱮᱭᱟ᱾ ᱚᱱᱟ ᱨᱮ ᱱᱚᱝᱠᱟ ᱯᱮ ᱵᱚᱫᱢᱟᱥ ᱠᱟᱱᱟ ᱯᱮ᱾ ᱟᱫᱚ ᱯᱮ ᱢᱮᱱᱟ ᱟᱹᱰᱤ ᱱᱟᱯᱟᱭ ᱞᱮ ᱠᱟᱹᱢᱤ ᱠᱟᱱᱟ ᱥᱮᱸᱜᱮᱞ ᱚᱵᱷᱤᱡᱟᱱ᱾ ᱪᱮᱫ ᱫᱚ ᱱᱟᱯᱟᱭ ᱯᱮ ᱠᱟᱹᱢᱤ ᱟᱞᱮ ᱢᱟ ᱥᱮᱸᱜᱮᱞ ᱚᱵᱷᱤᱡᱟᱱ ᱟᱹᱰᱤ ᱵᱮᱥ ᱠᱚ ᱠᱟᱹᱢᱤ ᱠᱟᱱᱟ᱾ ᱟᱵᱚ ᱵᱟᱹᱲᱤᱡ ᱱᱚᱣᱟ ᱜᱮ ᱵᱷᱩᱞ ᱡᱟᱹᱛᱤ ᱵᱟᱝ ᱚᱱᱟ ᱵᱮᱥ᱾